ᱥᱟᱱᱟᱢ ᱠᱚ ᱡᱚᱦᱟᱨ᱾ ᱤᱧ ᱥᱮᱫ ᱠᱷᱚᱡ ᱢᱤᱫ ᱵᱟᱨ ᱨᱤᱯᱳᱨᱴ᱾ ᱛᱮᱦᱮᱧ ᱛᱤᱞᱤᱰᱤ ᱟᱹᱛᱩ, ᱡᱟᱦᱟᱸ ᱵᱚᱲᱟᱢ ᱵᱞᱚᱠ, ᱯᱩᱨᱵᱤ ᱥᱤᱝᱵᱷᱩᱢ ᱡᱤᱞᱟᱹ, ᱡᱷᱟᱲᱠᱷᱚᱸᱰ ᱨᱮ ᱢᱮᱱᱟᱜᱼᱟ, ᱚᱸᱰᱮ ᱢᱤᱫᱴᱟᱝ ᱥᱮᱸᱜᱮᱞ ᱥᱚᱵᱷᱟ ᱦᱩᱭᱮᱱᱟ᱾ ᱟᱨ ᱚᱱᱟᱨᱮ ᱟᱹᱛᱩ ᱨᱮᱱ 31 ᱯᱚᱨᱤᱵᱟᱨ ᱥᱮᱸᱜᱮᱞ ᱯᱚᱨᱤᱵᱟᱨ ᱨᱮᱠᱚ ᱥᱮᱞᱮᱫ ᱮᱱᱟ᱾ ᱟᱨ ᱥᱮᱸᱜᱮᱞ ᱢᱟᱹᱡᱷᱤ ᱞᱮᱠᱟᱛᱮ ᱵᱟᱞᱫᱮᱣ ᱢᱟᱱᱰᱤ ᱠᱚ ᱱᱤᱭᱩᱠᱛ ᱠᱮᱫᱮᱭᱟ᱾ ᱟᱫᱚ ᱢᱤᱴᱤᱝ ᱡᱚᱦᱚᱜ ᱟᱹᱰᱤ ᱥᱚᱠᱛᱚᱭ ᱫᱟᱜ ᱠᱮᱫ ᱛᱮ ᱢᱤᱫᱴᱟᱝ ᱦᱩᱰᱤᱧ ᱫᱷᱟᱨᱟ ᱠᱚᱢᱤᱭᱩᱱᱤᱴᱤ ᱦᱚᱞ ᱨᱮᱜᱮ ᱢᱤᱴᱤᱝ ᱦᱩᱭᱮᱱᱟ, ᱟᱝᱜᱟᱱᱵᱟᱲᱤ ᱦᱚᱞ ᱨᱮ᱾ ᱟᱫᱚ ᱵᱟᱠᱚ ᱥᱟᱦᱚᱵ ᱞᱮᱱᱟ ᱦᱚᱲ, ᱯᱷᱤᱨ ᱫᱟᱜ ᱮ ᱪᱟᱵᱟᱭᱮᱫ ᱠᱮᱫ ᱠᱷᱟᱱ ᱵᱟᱦᱨᱮ ᱨᱮ ᱢᱟᱭᱤᱠ ᱠᱚ ᱞᱟᱜᱟᱣ ᱠᱟᱛᱮ ᱢᱤᱴᱤᱝ ᱦᱩᱭᱮᱱᱟ᱾ ᱟᱫᱚ ᱱᱚᱣᱟ ᱢᱤᱴᱤᱝ ᱥᱟᱯᱲᱟᱣ ᱞᱟᱹᱜᱤᱫ ᱛᱮ ᱟᱹᱛᱩ ᱨᱤᱱᱤᱡ ᱢᱟᱨᱮ ᱥᱮᱸᱜᱮᱞ ᱞᱤᱰᱟᱨ ᱥᱩᱱᱤᱞ ᱢᱩᱨᱢᱩ, ᱟᱨ ᱩᱱᱤ ᱫᱚ ᱵᱚᱲᱟᱢ ᱵᱞᱚᱠ ᱥᱮᱠᱨᱮᱴᱟᱨᱤ ᱠᱟᱱᱟᱭ ᱥᱮᱸᱜᱮᱞ ᱨᱤᱱᱤᱡ, ᱟᱨ ᱵᱚᱲᱟᱢ ᱥᱮᱸᱜᱮᱞ ᱯᱨᱮᱥᱤᱰᱮᱱᱴ ᱫᱚ ᱠᱟᱱᱟᱭ ᱥᱩᱨᱮᱱ ᱪᱚᱱᱫᱨᱚ ᱦᱟᱸᱥᱫᱟ᱾ ᱟᱨ ᱵᱟᱹᱠᱤ ᱥᱟᱱᱟᱢ ᱦᱚᱲᱟᱜ ᱜᱚᱲᱚ ᱛᱮ ᱟᱹᱰᱤ ᱵᱮᱥ ᱢᱤᱴᱤᱝ ᱦᱩᱭᱱᱟ᱾ ᱟᱨ ᱚᱱᱟ ᱢᱤᱴᱤᱝ ᱥᱟᱯᱲᱟᱣ ᱨᱮ ᱠᱚᱞᱦᱟᱱ ᱡᱳᱱᱟᱞ ᱦᱮᱰ ᱡᱩᱱᱤᱭᱟᱨ ᱢᱩᱨᱢᱩ ᱟᱨ ᱛᱮᱦᱮᱧ ᱜᱮ ᱱᱤᱭᱩᱠᱛ ᱠᱮᱫᱮᱭᱟ ᱢᱤᱫᱴᱟᱝ ᱮᱰᱵᱷᱳᱠᱮᱴ ᱟᱱᱟᱱᱫ ᱢᱟᱹᱡᱷᱤ, ᱡᱷᱟᱲᱠᱷᱚᱸᱰ ᱯᱚᱱᱚᱛ ᱥᱮᱸᱜᱮᱞ ᱯᱟᱨᱜᱟᱱᱟ᱾ ᱱᱩᱠᱤᱱ ᱠᱤᱱ ᱠᱩᱨᱩᱢᱩᱴᱩ ᱠᱮᱫᱟ, ᱟᱹᱠᱤᱱ ᱦᱚᱸᱠᱤᱱ ᱛᱟᱦᱮᱸ ᱠᱟᱱᱟ᱾ ᱟᱫᱚ ᱟᱹᱰᱤ ᱵᱮᱥ ᱢᱤᱴᱤᱝ ᱦᱩᱭᱱᱟ ᱟᱨ ᱚᱸᱰᱮ ᱥᱮᱸᱜᱮᱞ ᱵᱷᱚᱞᱚᱱᱴᱤᱭᱟᱨ ᱟᱠᱟᱨ ᱛᱮ ᱟᱹᱰᱤ ᱠᱮᱴᱮᱡ ᱵᱩᱡᱷᱟᱹᱜ ᱠᱚᱲᱟ ᱠᱚ ᱧᱟᱢ ᱟᱠᱟᱱᱟ, ᱯᱷᱩᱴᱵᱚᱞ ᱴᱤᱢ ᱞᱮᱠᱟ᱾ ᱟᱨ ᱛᱮᱦᱮᱧᱟᱜ ᱢᱤᱴᱤᱝ ᱫᱚ ᱟᱹᱰᱤ ᱥᱟᱸᱜᱮ ᱢᱚᱦᱤᱞᱟ ᱠᱚᱦᱚᱸ ᱥᱮᱞᱮᱫ ᱠᱚ ᱛᱟᱦᱮᱸ ᱠᱟᱱᱟ᱾ ᱛᱚ ᱚᱱᱟ ᱢᱤᱴᱤᱝ ᱵᱟᱫ ᱤᱧ ᱟᱨ ᱢᱮᱰᱟᱢ ᱥᱩᱢᱤᱛᱨᱟ ᱢᱩᱨᱢᱩ ᱫᱚ ᱱᱚᱜᱼᱚᱭ ᱨᱟᱸᱪᱤ ᱞᱤᱧ ᱦᱮᱡ ᱟᱠᱟᱱᱟ, ᱨᱟᱸᱪᱤ ᱨᱮ ᱢᱮᱱᱟᱜ ᱞᱤᱧᱟ᱾ ᱟᱨ ᱚᱱᱟ ᱛᱤᱞᱤᱰᱤ ᱢᱤᱴᱤᱝ ᱵᱟᱫ ᱥᱩᱨ ᱨᱮᱜᱮ ᱦᱟᱯᱟᱭᱰᱤ ᱟᱹᱛᱩ ᱢᱮᱱᱟᱜᱼᱟ᱾ ᱚᱸᱰᱮ ᱢᱤᱫᱴᱟᱝ ᱜᱩᱨᱩ ᱵᱟᱵᱟ ᱞᱟᱞᱢᱳᱦᱚᱱ ᱵᱮᱥᱨᱟ, ᱟᱫᱚ ᱩᱱᱤ ᱵᱚᱸᱜᱟ ᱛᱟᱞᱟᱭᱮᱱᱟᱭ 11 ᱥᱤᱛᱚᱢᱵᱚᱨ 21 ᱛᱟᱹᱨᱤᱠᱷ᱾ ᱟᱫᱚ ᱩᱱᱤ ᱫᱚ ᱟᱵᱚᱣᱟᱜ ᱥᱮᱸᱜᱮᱞ ᱠᱟᱹᱢᱤ ᱨᱮ ᱵᱚᱦᱩᱛ ᱡᱳᱜᱽᱫᱟᱱ ᱟᱡᱟᱜ ᱛᱟᱦᱮᱸ ᱠᱟᱱᱟ᱾ ᱟᱨ ᱥᱟᱨᱱᱟ ᱫᱷᱚᱨᱚᱢ ᱯᱨᱚᱪᱟᱨ ᱯᱨᱚᱥᱟᱨ ᱨᱮᱦᱚᱸ ᱩᱱᱤᱭᱟᱜ ᱵᱚᱦᱩᱛ ᱜᱚᱲᱚ ᱛᱟᱦᱮᱸ ᱠᱟᱱᱟ᱾ ᱟᱫᱚ ᱟᱡᱟᱜ ᱚᱲᱟᱜ ᱦᱟᱯᱟᱭᱰᱤ ᱯᱚᱨᱤᱵᱟᱨ ᱠᱚ ᱥᱟᱞᱟᱜ ᱧᱟᱯᱟᱢ, ᱟᱞᱮ ᱯᱩᱨᱟᱹ ᱴᱤᱢ ᱜᱮᱞᱮ ᱥᱮᱱ ᱞᱮᱱᱟ᱾ ᱟᱨ ᱤᱱᱟᱹ ᱛᱟᱭᱚᱢ 22 ᱥᱤᱛᱚᱢᱵᱚᱨ ᱫᱚ ᱱᱟᱦᱟᱜ ᱵᱷᱟᱸᱰᱟᱱ ᱠᱚ ᱩᱢᱩᱜ, ᱟᱨ ᱟᱹᱞᱤᱧ ᱦᱚᱸᱠᱚ ᱱᱮᱣᱛᱟ ᱟᱠᱟᱫ ᱞᱤᱧᱟ ᱡᱮ ᱡᱟᱹᱨᱩᱲ ᱛᱮ ᱦᱤᱡᱩᱜ ᱵᱤᱱ᱾ ᱟᱫᱚ 22 ᱥᱤᱛᱚᱢᱵᱚᱨ 2021 ᱛᱟᱹᱨᱤᱠᱷ 2 ᱵᱟᱡᱮ ᱞᱮᱠᱟ ᱦᱟᱯᱟᱭᱰᱤ ᱟᱹᱞᱤᱧ ᱞᱤᱧ ᱥᱮᱱᱚᱜᱼᱟ᱾ ᱫᱚᱥᱟᱨ ᱠᱟᱛᱷᱟ, ᱟᱯᱮ ᱡᱟᱦᱟᱸ ᱯᱮ ᱰᱤᱥᱠᱟᱥ ᱮᱫ ᱛᱟᱦᱮᱸᱫ, ᱥᱟᱞᱠᱷᱟᱱ ᱢᱩᱨᱢᱩ ᱫᱚᱭ ᱨᱟᱡᱽᱱᱤᱛᱤᱭᱮᱫᱼᱟ ᱥᱟᱨᱱᱟ ᱫᱷᱚᱨᱚᱢ ᱨᱮ, ᱵᱟᱠᱷᱟᱱ ᱟᱨᱚ ᱵᱤᱵᱷᱤᱱᱱᱚ ᱢᱩᱫᱽᱫᱟ ᱪᱮᱛᱟᱱ ᱨᱮ᱾ ᱟᱫᱚ ᱤᱧ ᱛᱷᱚᱲᱟ ᱱᱚᱝᱠᱟᱧ ᱵᱩᱡᱷᱟᱹᱣ ᱠᱮᱜᱼᱟ, ᱥᱟᱨᱱᱟ ᱫᱷᱚᱨᱚᱢ ᱨᱮᱭᱟᱜ ᱠᱟᱛᱷᱟ ᱵᱟᱝᱜᱟᱞ ᱨᱤᱱᱤᱡ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱚᱞ ᱠᱟᱛᱮ ᱵᱷᱟᱨᱚᱛ ᱥᱚᱨᱠᱟᱨᱮ ᱮᱢᱟᱫ ᱫᱮᱭᱟ ᱡᱮ ᱟᱹᱫᱤᱵᱟᱹᱥᱤ ᱠᱚ 2021 ᱥᱟᱞ ᱨᱮ ᱟᱠᱚᱣᱟᱜ ᱫᱷᱚᱨᱚᱢ ᱢᱟᱱᱚᱛ ᱥᱟᱞᱟᱜ ᱛᱮ ᱡᱚᱱᱚᱜᱚᱬᱱᱟ ᱨᱮ ᱥᱮᱞᱮᱫᱚᱜ ᱥᱟᱱᱟ ᱠᱚ ᱠᱟᱱᱟ᱾ ᱟᱫᱚ ᱱᱩᱠᱩ ᱟᱠᱚᱣᱟᱜ ᱫᱷᱚᱨᱚᱢ ᱢᱟᱱᱚᱛ ᱮᱢᱟ ᱠᱚ ᱫᱚᱨᱠᱟᱨ᱾ ᱟᱨ ᱚᱱᱟ ᱦᱤᱥᱟᱹᱵ ᱛᱮ ᱤᱧ ᱫᱚ ᱥᱚᱨᱠᱟᱨ ᱥᱮᱫ ᱠᱷᱚᱡ ᱨᱮᱠᱚᱢᱮᱱᱰ ᱮᱫ ᱟᱹᱧ ᱪᱮ ᱥᱟᱨᱱᱟ ᱫᱷᱚᱨᱚᱢ ᱠᱚ ᱠᱷᱚᱡᱽ ᱠᱟᱱᱟ ᱥᱟᱸᱜᱮ ᱦᱚᱲ, ᱟᱨ ᱠᱤᱪᱷᱩ ᱜᱟᱱ ᱦᱚᱲ ᱥᱟᱹᱨᱤ ᱫᱷᱚᱨᱚᱢ ᱦᱚᱸᱠᱚ ᱠᱷᱚᱡᱽ ᱠᱟᱱᱟ᱾ ᱤᱱᱟᱹᱠᱷᱟᱱ ᱱᱚᱣᱟ ᱢᱟᱢᱞᱟ ᱫᱚ ᱵᱷᱟᱨᱚᱛ ᱥᱚᱨᱠᱟᱨᱮ ᱵᱤᱪᱟᱹᱨ ᱢᱟ᱾ ᱚᱱᱠᱟᱜᱮ ᱡᱷᱟᱲᱠᱷᱚᱸᱰ ᱥᱚᱨᱠᱟᱨ ᱦᱚᱸ ᱵᱤᱫᱷᱟᱱ ᱥᱚᱵᱷᱟ ᱨᱮ ᱯᱟᱥ ᱠᱮᱜᱼᱟᱭ ᱡᱮ ᱥᱟᱨᱱᱟ ᱟᱹᱫᱤᱵᱟᱹᱥᱤ ᱫᱷᱚᱨᱚᱢ ᱠᱳᱰ, ᱟᱹᱫᱤᱵᱟᱹᱥᱤ ᱠᱚ ᱟᱠᱚᱣᱟᱜ ᱵᱷᱮᱜᱟᱨ ᱫᱷᱚᱨᱚᱢ ᱢᱟᱱᱚᱛ ᱠᱚ ᱠᱷᱚᱡᱽ ᱠᱟᱱᱟ, ᱱᱩᱠᱩ ᱠᱚ ᱧᱟᱢ ᱢᱟ᱾ ᱟᱨ ᱡᱷᱟᱲᱠᱷᱚᱸᱰ ᱥᱚᱨᱠᱟᱨ ᱦᱚᱸ ᱵᱷᱟᱨᱚᱛ ᱥᱚᱨᱠᱟᱨᱮ ᱵᱷᱮᱡᱟ ᱟᱫᱮᱭᱟ᱾ ᱟᱫᱚ ᱤᱱᱟᱹ ᱠᱷᱟᱱ ᱱᱩᱠᱩ ᱫᱚ ᱪᱮᱫ ᱵᱚ ᱢᱟᱱᱟ ᱠᱚᱣᱟ? ᱡᱮ ᱢᱚᱢᱚᱛᱟ ᱵᱮᱱᱟᱨᱡᱤ ᱪᱮᱫᱟᱜ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱟᱢ ᱢᱮᱱᱮᱫ ᱟᱢ? ᱡᱷᱟᱲᱠᱷᱚᱸᱰ ᱥᱚᱨᱠᱟᱨ ᱟᱢ ᱦᱚᱸ ᱪᱮᱫᱟᱜ ᱮᱢ ᱢᱮᱱᱮᱫᱼᱟ? ᱵᱟᱵᱚ ᱢᱟᱱᱟ ᱫᱟᱲᱮᱭᱟᱠᱚᱣᱟ᱾ ᱤᱧᱟᱹᱜ ᱱᱚᱣᱟ ᱩᱫᱟᱦᱚᱨᱚᱱ ᱮᱢ ᱠᱟᱛᱮ ᱟᱯᱮ ᱵᱩᱡᱷᱟᱹᱣ ᱨᱮᱭᱟᱜ ᱡᱮ ᱫᱷᱚᱨᱚᱢ ᱨᱮᱭᱟᱜ ᱠᱟᱛᱷᱟ ᱦᱩᱭᱩᱜ, ᱵᱷᱟᱥᱟ ᱨᱮᱭᱟᱜ ᱦᱩᱭᱩᱜ, ᱡᱟᱹᱛᱤ ᱨᱮᱭᱟᱜ ᱦᱩᱭᱩᱜ, ᱦᱟᱥᱟ ᱨᱮᱭᱟᱜ ᱦᱩᱭᱩᱜ, ᱱᱚᱠᱨᱤ ᱨᱮᱭᱟᱜ ᱦᱩᱭᱩᱜ, ᱱᱚᱣᱟ ᱠᱚᱫᱚ ᱥᱟᱢᱟᱡᱤᱠ ᱢᱩᱫᱽᱫᱟ ᱦᱚᱸ ᱠᱟᱱᱟ, ᱨᱟᱡᱽᱱᱤᱛᱤᱠ ᱢᱩᱫᱽᱫᱟ ᱦᱚᱸ ᱠᱟᱱᱟ᱾ ᱟᱫᱚ ᱱᱚᱝᱠᱟ ᱫᱚ ᱵᱟᱵᱚ ᱠᱚᱢᱯᱟᱨᱴᱢᱮᱱᱴᱟᱞᱟᱭᱤᱡᱽ ᱫᱟᱲᱮᱭᱟᱜᱼᱟ ᱡᱮ ᱵᱟᱝ, ᱱᱚᱣᱟ ᱫᱚ ᱨᱟᱡᱽᱱᱤᱛᱤ ᱠᱟᱱᱟ, ᱱᱚᱣᱟ ᱫᱚ ᱥᱟᱢᱟᱡᱤᱠ ᱠᱟᱱᱟ᱾ ᱟᱢ ᱡᱩᱫᱤ ᱥᱟᱢᱟᱡᱤᱠ ᱥᱚᱝᱜᱚᱴᱷᱚᱱ ᱠᱟᱱᱟᱢ, ᱟᱢ ᱥᱟᱢᱟᱡᱤᱠ ᱥᱚᱝᱜᱚᱴᱷᱚᱱ ᱦᱤᱥᱟᱹᱵ ᱛᱮ ᱨᱟᱠᱟᱵ ᱢᱮ ᱠᱟᱛᱷᱟ᱾ ᱚᱠᱚᱭ ᱨᱟᱡᱽᱱᱤᱛᱤᱠ ᱥᱚᱝᱜᱚᱴᱷᱚᱱ ᱠᱟᱱᱟᱭ, ᱩᱱᱤ ᱨᱟᱡᱽᱱᱤᱛᱤᱠ ᱥᱚᱝᱜᱚᱴᱷᱚᱱ ᱨᱩᱯ ᱛᱮ ᱨᱟᱠᱟᱵ ᱫᱟᱲᱮᱭᱟᱜᱼᱟ᱾ ᱞᱮᱠᱤᱱ ᱩᱫᱽᱫᱮᱥᱥᱚ ᱫᱚ ᱟᱵᱚᱣᱟᱜ ᱫᱷᱚᱨᱚᱢ ᱢᱟᱱᱚᱛᱚᱜ ᱢᱟ᱾ ᱟᱨ ᱱᱚᱣᱟ ᱫᱷᱚᱨᱚᱢ ᱠᱟᱛᱷᱟ ᱫᱚ ᱥᱚᱝᱵᱤᱫᱷᱟᱱ ᱨᱮᱦᱚᱸ ᱢᱮᱱᱟᱜᱼᱟ᱾ ᱟᱨ ᱥᱚᱝᱵᱤᱫᱷᱟᱱ ᱨᱮ ᱡᱟᱦᱟᱸ ᱡᱤᱱᱤᱥ ᱠᱚ ᱢᱮᱱᱟᱜᱼᱟ, ᱚᱱᱟ ᱫᱚ ᱢᱤᱫ ᱞᱮᱠᱟ ᱢᱮᱱ ᱜᱟᱱᱚᱜᱼᱟ, ᱚᱱᱟ ᱠᱚᱫᱚ ᱡᱮᱛᱮ ᱨᱟᱡᱽᱱᱤᱛᱤᱠ ᱠᱟᱱᱟ᱾ ᱟᱨ ᱟᱵᱚᱣᱟᱜ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱯᱨᱤᱭᱮᱢᱵᱚᱞ ᱠᱚ ᱢᱮᱛᱟᱜᱼᱟ, ᱢᱟᱱᱮ ᱥᱚᱝᱵᱤᱫᱷᱟᱱ ᱨᱮᱭᱟᱜ ᱢᱤᱫᱴᱟᱝ ᱡᱟᱦᱟᱸ ᱥᱟᱨᱟᱝᱥ, ᱚᱱᱟ ᱨᱮᱫᱚ ᱯᱩᱥᱴᱟᱹᱣ ᱢᱮᱱᱟᱜᱼᱟ ᱡᱮ ᱵᱷᱟᱨᱚᱛ ᱨᱮᱱ ᱱᱟᱜᱚᱨᱤᱠ ᱡᱟᱥᱴᱤᱥ ᱠᱚ ᱧᱟᱢ ᱢᱟ᱾ ᱟᱨ ᱡᱟᱥᱴᱤᱥ ᱢᱟᱱᱮ ᱫᱚ ᱥᱳᱥᱟᱞ, ᱤᱠᱳᱱᱚᱢᱤᱠ ᱟᱨ ᱯᱚᱞᱤᱴᱤᱠᱟᱞ᱾ ᱡᱮᱥᱮ ᱚᱸᱰᱮ ᱪᱮᱫ ᱚᱞ ᱟᱠᱟᱱᱟ, ᱠᱟᱹᱡ ᱫᱷᱟᱨᱟᱧ ᱩᱭᱦᱟᱹᱨ ᱨᱟᱠᱟᱵ ᱟᱹᱧ, ᱢᱟᱱᱮᱧ, ᱯᱨᱤᱭᱮᱢᱵᱚᱞ ᱨᱮ ᱚᱞ ᱢᱮᱱᱟᱜᱼᱟ, "We the people of India, having solemnly resolved to constitute India into a sovereign, socialist, secular, democratic republic, and to secure to all its citizens justice, social, economic and political." ᱢᱟᱱᱮ ᱵᱷᱟᱨᱚᱛ ᱨᱮᱱ ᱱᱟᱜᱚᱨᱤᱠ ᱟᱠᱚᱣᱟᱜ ᱥᱟᱢᱟᱡᱤᱠ, ᱟᱨᱛᱷᱤᱠ, ᱨᱟᱡᱽᱱᱤᱛᱤᱠ ᱱᱮᱭᱟᱭ ᱠᱚ ᱧᱟᱢ ᱢᱟ᱾ ᱟᱫᱚ ᱚᱱᱟ ᱢᱮᱱᱛᱮ ᱡᱟᱦᱟᱸᱭ ᱠᱚᱠᱚ ᱩᱭᱦᱟᱹᱨᱮᱜᱼᱟ ᱱᱚᱣᱟ ᱫᱚ ᱨᱟᱡᱽᱱᱤᱛᱤᱠ ᱢᱩᱫᱽᱫᱟ ᱵᱟᱝ ᱠᱟᱱᱟ, ᱚᱱᱟ ᱦᱚᱸ ᱴᱷᱤᱠ ᱵᱟᱝ ᱠᱟᱱᱟ᱾ ᱟᱵᱚᱣᱟᱜ ᱫᱤᱥᱚᱢ ᱨᱮᱫᱚ ᱡᱮᱛᱮ ᱢᱩᱫᱽᱫᱟ ᱜᱮ ᱨᱟᱡᱽᱱᱤᱛᱤ ᱠᱷᱚᱡ ᱜᱮ ᱯᱷᱟᱭᱥᱞᱟᱜᱼᱟ᱾ ᱥᱟᱢᱟᱡᱤᱠ ᱥᱚᱝᱜᱚᱴᱷᱚᱱ ᱠᱷᱚᱡ ᱡᱟᱦᱟᱸ ᱛᱤᱱᱟᱹᱜ ᱜᱮᱢ ᱠᱟᱠᱞᱟᱜ ᱨᱮᱦᱚᱸ, ᱟᱹᱠᱷᱤᱨ ᱫᱚ ᱨᱟᱡᱽᱱᱤᱛᱤᱠ ᱢᱚᱧᱪᱚ ᱠᱷᱚᱡ ᱜᱮ, ᱨᱟᱡᱽᱱᱤᱛᱤᱠ ᱜᱮ ᱠᱚᱜᱮ ᱚᱱᱟ ᱫᱚᱠᱚ ᱯᱷᱟᱭᱥᱞᱟᱭᱟ᱾ ᱟᱫᱚ ᱱᱤᱛ ᱡᱮᱭᱥᱮ ᱨᱚᱲᱮᱜᱼᱟ, ᱠᱚᱝᱜᱨᱮᱥ ᱯᱟᱨᱴᱤ ᱦᱚᱸ ᱨᱚᱲ ᱫᱟᱲᱮᱭᱟᱜᱼᱟ, ᱪᱮ ᱟᱨᱦᱚᱸ ᱮᱴᱟᱜ ᱯᱟᱨᱴᱤ ᱠᱚᱦᱚᱸ᱾ ᱟᱫᱚ ᱪᱮᱫ ᱵᱚ ᱢᱟᱱᱟ ᱠᱚᱣᱟ, "ᱮᱭ, ᱟᱞᱚᱯᱮ ᱨᱚᱲᱟ, ᱟᱯᱮ ᱫᱚ ᱨᱟᱡᱽᱱᱤᱛᱤ ᱠᱟᱱᱟ ᱯᱮ"? ᱟᱫᱚ ᱤᱧᱟᱹᱜ ᱩᱭᱦᱟᱹᱨ ᱛᱮ ᱱᱚᱝᱠᱟᱱᱟᱜ ᱩᱭᱦᱟᱹᱨ ᱠᱚᱫᱚ ᱩᱱᱟᱹᱜ ᱯᱚᱨᱤᱯᱚᱠᱠᱚ, ᱢᱟᱱᱮ ᱢᱮᱪᱤᱭᱳᱨ ᱛᱷᱤᱝᱠᱤᱝ ᱪᱮ ᱠᱚᱱᱥᱮᱯᱴ ᱫᱚ ᱵᱟᱭ ᱢᱮᱱᱚᱜᱚᱜᱼᱟ᱾ ᱱᱤᱭᱟᱹ ᱜᱮ ᱱᱤᱛ ᱡᱚᱠᱷᱟ ᱫᱚᱧ ᱢᱮᱱ ᱮᱫᱟ᱾